ᱡᱚᱦᱟᱨ ᱜᱮ, ᱤᱧ ᱜᱮ ᱡᱚᱜᱚᱱ, ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱟᱯᱮᱭᱟᱜ ᱜᱚᱲᱚ ᱥᱚᱯᱚᱦᱚᱫ ᱟᱨ ᱫᱟᱭᱟ ᱫᱩᱞᱟᱹᱲ ᱛᱮ ᱛᱮᱦᱮᱧ ᱱᱚᱣᱟ ᱪᱮᱱᱮᱞ ᱨᱮ 1000 ᱥᱟᱵᱥᱠᱨᱟᱭᱵᱟᱨ ᱠᱚ ᱠᱨᱚᱥ ᱠᱮᱜᱼᱟ᱾ ᱱᱚᱝᱠᱟ ᱜᱮ ᱟᱯᱮᱭᱟᱜ ᱜᱚᱨᱚᱡᱽ ᱫᱩᱞᱟᱹᱲ ᱟᱞᱮ ᱥᱟᱞᱟᱜ ᱡᱚᱯᱲᱟᱣ ᱛᱟᱦᱮᱱ ᱢᱟ᱾ ᱟᱨ ᱱᱤᱭᱟᱹ ᱞᱚᱠᱰᱟᱣᱩᱱ ᱨᱮ ᱟᱥᱟᱧ ᱯᱟᱞᱮ ᱥᱟᱱᱟᱢ ᱠᱚᱜᱮ ᱱᱟᱯᱟᱭ ᱛᱮ ᱢᱮᱱᱟᱜ ᱯᱮᱭᱟ ᱟᱨ ᱞᱚᱠᱰᱟᱣᱩᱱ ᱵᱮᱥ ᱞᱮᱠᱟᱛᱮ ᱯᱟᱞᱚᱱ ᱛᱟᱵᱚᱱ ᱯᱮ᱾ ᱛᱚ ᱛᱮᱦᱮᱧᱟᱜ ᱴᱚᱯᱤᱠ ᱫᱚ ᱥᱚᱢᱯᱩᱨᱱᱚ ᱟᱞᱟᱜᱽ ᱴᱚᱯᱤᱠ ᱠᱟᱱᱟ᱾ ᱥᱚᱝᱥᱟᱨ ᱨᱮ ᱥᱮ ᱯᱷᱮᱢᱤᱞᱤ ᱨᱮ ᱠᱩᱥᱤ ᱨᱟᱹᱥᱠᱟᱹ ᱛᱟᱦᱮᱱ ᱨᱮᱱᱟᱜ ᱯᱮᱭᱟ ᱠᱟᱛᱷᱟ ᱥᱮ ᱯᱮᱭᱟ ᱰᱟᱦᱟᱨᱤᱧ ᱞᱟᱹᱭ ᱟᱯᱮ ᱛᱟᱵᱚᱱᱟ᱾ ᱛᱚ ᱚᱱᱟ ᱢᱟᱲᱟᱝ ᱨᱮ ᱱᱚᱣᱟ ᱪᱮᱱᱮᱞ ᱯᱷᱟᱥᱴ ᱴᱟᱭᱤᱢ ᱡᱟᱦᱟᱸᱭ ᱯᱮ ᱧᱮᱞᱮᱫ, ᱩᱱᱠᱩ ᱫᱚ ᱥᱟᱵᱥᱠᱨᱟᱭᱤᱵ ᱯᱮ, ᱵᱮᱞ ᱟᱭᱠᱚᱱ ᱫᱟᱵᱟᱣ ᱯᱮ, ᱚᱱᱟ ᱥᱟᱶᱛᱮ ᱚᱞ ᱯᱮ, ᱪᱮᱫᱟᱜ ᱥᱮ ᱤᱱᱟᱹᱠᱷᱟᱱ ᱵᱷᱤᱰᱤᱭᱳ ᱟᱯᱞᱳᱰ ᱥᱚᱸᱜᱮ ᱥᱚᱸᱜᱮ ᱥᱟᱱᱟᱢ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜᱼᱟ᱾ ᱛᱚ ᱫᱮᱞᱟ ᱵᱚᱱ ᱮᱦᱚᱵ ᱞᱮᱜᱮ᱾ ᱛᱮᱦᱮᱧᱟᱜ ᱴᱚᱯᱤᱠ ᱫᱚ ᱠᱟᱱᱟ ᱯᱷᱮᱢᱤᱞᱤ ᱨᱮ ᱠᱩᱥᱤ ᱨᱟᱹᱥᱠᱟᱹ ᱛᱟᱦᱮᱱ ᱨᱮᱱᱟᱜ ᱯᱮᱭᱟ ᱰᱟᱦᱟᱨ᱾ ᱛᱚ ᱯᱷᱮᱢᱤᱞᱤ ᱨᱮ ᱠᱩᱥᱤ ᱨᱟᱹᱥᱠᱟᱹ ᱛᱟᱦᱮᱱ ᱨᱮᱱᱟᱜ ᱯᱮᱭᱟ ᱰᱟᱦᱟᱨ ᱪᱮᱫ ᱞᱮᱠᱟᱱᱟ, ᱚᱱᱟᱧ ᱞᱟᱹᱭ ᱟᱯᱮ ᱛᱟᱵᱚᱱᱟ᱾ ᱛᱚ ᱠᱟᱛᱷᱟ ᱨᱮ ᱵᱟᱠᱚ ᱢᱮᱱᱟ, ᱚᱲᱟᱜ ᱨᱮ ᱡᱟᱦᱟᱸᱭ ᱥᱩᱥᱚᱢᱯᱚᱨᱠᱚ ᱥᱮ ᱡᱟᱦᱟᱸᱭ ᱥᱚᱱᱢᱟᱱᱮ ᱧᱟᱢᱟ, ᱩᱱᱤ ᱫᱚ ᱵᱟᱦᱨᱮ ᱨᱮᱦᱚᱸ ᱥᱚᱱᱢᱟᱱᱮ ᱧᱟᱢᱟ᱾ ᱛᱚ ᱵᱚᱨᱛᱚᱢᱟᱱ ᱟᱯᱮ ᱡᱟᱦᱟᱱᱟᱜ ᱜᱮ ᱯᱨᱚᱯᱷᱮᱥᱚᱱᱟᱞ ᱨᱮ ᱢᱮᱱᱟᱜ ᱯᱮ, ᱡᱟᱦᱟᱸ ᱛᱤᱱ ᱢᱟᱨᱟᱝ ᱜᱮᱯᱮ ᱪᱟᱹᱠᱨᱤ ᱠᱮᱫ ᱥᱮ ᱡᱟᱦᱟᱸ ᱛᱤᱱ ᱢᱟᱨᱟᱝ ᱠᱟᱹᱢᱤ ᱨᱮ ᱥᱮ ᱵᱤᱡᱽᱱᱮᱥ ᱨᱮᱜᱮ ᱢᱮᱱᱟᱜ ᱯᱮ, ᱯᱩᱭᱞᱩ ᱫᱚᱧ ᱢᱮᱱᱟ ᱟᱭᱳᱼᱵᱟᱵᱟ ᱟᱞᱚᱵᱚᱱ ᱚᱯᱚᱢᱟᱱ ᱠᱚᱢᱟ᱾ ᱪᱮᱫᱟᱜ ᱥᱮ ᱵᱟᱝᱟ, ᱟᱭᱳᱼᱵᱟᱵᱟ ᱫᱚ ᱟᱵᱚ ᱠᱷᱚᱱ, ᱟᱵᱚᱨᱮᱱ ᱡᱟᱱᱟᱢ ᱫᱟᱛᱟ ᱠᱟᱱᱟ ᱠᱚ᱾ ᱩᱱᱠᱩ ᱦᱚᱭᱛᱳ ᱢᱩᱨᱩᱠᱷ ᱠᱚ ᱦᱩᱭ ᱫᱟᱲᱮᱭᱟᱜᱼᱟ, ᱵᱟᱝᱠᱷᱟᱱ ᱩᱱᱟᱹᱝ ᱵᱩᱡᱷᱟᱹᱣ ᱵᱟᱹᱱᱩᱜ ᱛᱟᱠᱚᱣᱟ ᱱᱟᱦᱟᱜ ᱡᱮᱱᱟᱨᱮᱥᱚᱱ ᱞᱮᱠᱟ᱾ ᱮᱱ ᱨᱮᱦᱚᱸ ᱩᱱᱠᱩ ᱫᱚ ᱟᱞᱚᱵᱚᱱ ᱚᱯᱚᱢᱟᱱ ᱠᱚᱢᱟ᱾ ᱟᱵᱚ ᱡᱟᱦᱟᱸ ᱛᱤᱱᱟᱹᱝ ᱮᱢ ᱠᱚᱢᱮᱢ ᱠᱟᱢᱟᱣ ᱠᱮᱫ ᱥᱮ ᱰᱷᱮᱨᱮᱢ ᱠᱟᱢᱟᱣ ᱠᱮᱫ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱤᱧᱟᱹᱜ ᱢᱮᱱ ᱫᱚ ᱱᱚᱣᱟ ᱫᱚ ᱵᱟᱝ ᱠᱟᱱᱟ ᱡᱮ ᱟᱠᱚᱣᱟᱜ ᱡᱷᱚᱛᱚ ᱠᱟᱛᱷᱟ ᱵᱚᱱ ᱢᱟᱱᱟᱣᱟ ᱵᱟᱛᱟᱣ ᱢᱟ, ᱚᱱᱟ ᱫᱚ ᱵᱟᱝᱟ᱾ ᱠᱟᱛᱷᱟ ᱢᱟᱱᱟᱣ ᱵᱟᱛᱟᱣ ᱨᱮᱫᱚ ᱱᱤᱡᱮᱨᱟᱜ ᱵᱳᱫᱷ ᱥᱮ ᱵᱩᱫᱽᱫᱷᱤ ᱥᱮ ᱱᱤᱡᱮᱨᱟᱜ ᱵᱤᱪᱟᱹᱨ ᱵᱚᱱ ᱮᱯᱞᱟᱭ ᱢᱟ, ᱚᱠᱟ ᱫᱚ ᱴᱷᱤᱠ ᱠᱟᱱᱟ ᱥᱮ ᱚᱠᱟ ᱫᱚ ᱵᱷᱩᱞ ᱠᱟᱱᱟ᱾ ᱠᱤᱱᱛᱩ ᱤᱧᱟᱹᱜ ᱢᱮᱱ ᱨᱮᱱᱟᱜ ᱩᱫᱽᱫᱮᱥᱥᱚ ᱫᱚ ᱱᱤᱭᱟᱹ ᱠᱟᱱᱟ ᱡᱮ ᱟᱵᱚᱨᱮᱱ ᱡᱟᱱᱟᱢ ᱟᱭᱳᱼᱵᱟᱵᱟ ᱮᱴᱟᱜ ᱦᱚᱲ ᱥᱟᱢᱟᱝ ᱨᱮ ᱥᱮ ᱱᱤᱡᱮ ᱯᱷᱮᱢᱤᱞᱤ ᱵᱷᱤᱛᱤᱨ ᱨᱮ ᱟᱞᱚᱵᱚᱱ ᱚᱯᱚᱢᱟᱱ ᱠᱚᱢᱟ᱾ ᱱᱤᱭᱟᱹ ᱜᱮ ᱦᱩᱭᱩᱜ ᱠᱟᱱᱟ ᱯᱷᱟᱥᱴ ᱠᱟᱛᱷᱟ ᱫᱚ, ᱜᱚᱜᱚ ᱵᱟᱵᱟ ᱟᱞᱚᱵᱚᱱ ᱚᱯᱚᱢᱟᱱ ᱠᱚᱢᱟ, ᱟᱞᱚᱵᱚᱱ ᱚᱥᱚᱱᱢᱟᱱ ᱠᱚᱢᱟ᱾ ᱩᱱᱠᱩ ᱫᱚ ᱱᱤᱦᱟᱹᱛᱤ ᱟᱵᱚᱨᱮᱱ ᱱᱚᱣᱟ ᱫᱤᱥᱚᱢ ᱫᱩᱱᱤᱭᱟᱹ ᱠᱚ ᱧᱮᱞ ᱦᱚᱪᱚ ᱟᱠᱟᱫ ᱵᱚᱱᱟ, ᱢᱟᱱᱮ ᱪᱟᱸᱫᱚ ᱵᱟᱨᱟᱵᱟᱨᱤ ᱥᱚᱢᱟᱱ ᱦᱚᱲ ᱠᱟᱱᱟ ᱠᱚ᱾ ᱯᱷᱮᱢᱤᱞᱤ ᱨᱮ ᱠᱩᱥᱤ ᱨᱟᱹᱥᱠᱟᱹ ᱛᱟᱦᱮᱱ ᱨᱮᱱᱟᱜ ᱫᱚᱥᱟᱨ ᱠᱟᱛᱷᱟ ᱥᱮ ᱫᱚᱥᱟᱨ ᱰᱟᱦᱟᱨ ᱫᱚ ᱱᱚᱣᱟ ᱠᱟᱱᱟ, ᱜᱤᱫᱽᱨᱟᱹ ᱯᱤᱫᱽᱨᱟᱹ ᱦᱟᱨᱟ ᱵᱩᱨᱩ ᱨᱮ ᱟᱵᱚᱱ ᱟᱞᱚᱵᱚᱱ ᱠᱚᱢᱯᱨᱚᱢᱟᱭᱤᱡᱽ ᱢᱟ᱾ ᱱᱤᱡᱮᱨᱟᱜ ᱠᱷᱚᱢᱚᱛᱟ ᱥᱮ ᱱᱤᱡᱮᱨᱟᱜ ᱫᱟᱲᱮ ᱤᱫᱤ ᱠᱟᱛᱮ ᱵᱮᱥᱴ ᱥᱠᱩᱞ ᱨᱮ, ᱵᱮᱥᱴ ᱴᱤᱭᱩᱥᱚᱱ ᱨᱮ, ᱵᱮᱥᱴ ᱦᱚᱵᱤ ᱨᱮᱵᱚᱱ ᱮᱰᱢᱤᱥᱚᱱ ᱠᱚᱢᱟ᱾ ᱚᱱᱟ ᱫᱚ ᱡᱟᱦᱟᱸ ᱛᱤᱱᱟᱹᱜ ᱥᱟᱺᱜᱤᱧ ᱦᱩᱭᱮᱱ ᱥᱮ ᱵᱟᱝ, ᱪᱮᱫᱟᱜ 20 ᱠᱤᱞᱳᱢᱤᱴᱟᱨ, 30 ᱠᱤᱞᱳᱢᱤᱴᱟᱨ, 25 ᱠᱤᱞᱳᱢᱤᱴᱟᱨ, ᱡᱟᱦᱟᱸ ᱛᱤᱱᱟᱹᱜ ᱥᱟᱺᱜᱤᱧ ᱜᱮ ᱦᱩᱭᱮᱱ, ᱜᱤᱫᱽᱨᱟᱹ ᱫᱚ ᱥᱚᱵ ᱥᱚᱢᱚᱭ ᱵᱮᱥᱴ, ᱱᱤᱡᱮᱨᱟᱜ ᱫᱟᱲᱮ ᱤᱫᱤ ᱠᱟᱛᱮ ᱵᱮᱥᱴ ᱡᱟᱭᱜᱟ ᱨᱮ ᱥᱮ ᱵᱮᱥᱴ ᱮᱰᱩᱠᱮᱥᱚᱱ ᱵᱚᱱ ᱮᱢ ᱫᱟᱲᱮᱭᱟᱠᱚ ᱢᱟ᱾ ᱪᱮᱫᱟᱜ ᱥᱮ ᱚᱸᱰᱮ ᱡᱩᱫᱤ ᱵᱚᱱ ᱠᱚᱢᱯᱨᱚᱢᱟᱭᱤᱡᱟ, ᱜᱤᱫᱽᱨᱟᱹ ᱫᱚ ᱚᱣᱟᱱ ᱴᱟᱭᱤᱢ ᱰᱮᱵᱷᱞᱚᱯᱢᱮᱱᱴ ᱯᱨᱚᱰᱟᱠᱴ ᱠᱟᱱᱟ ᱠᱚ᱾ ᱪᱮᱫᱟᱜ ᱥᱮ ᱚᱲᱟᱜ ᱫᱩᱣᱟᱹᱨ ᱫᱚ ᱵᱟᱨ ᱵᱟᱨ ᱟᱹᱰᱤᱜᱟᱱ ᱵᱚᱱ ᱵᱮᱱᱟᱣ ᱫᱟᱲᱮᱭᱟᱜᱼᱟ, ᱜᱟᱹᱰᱤ ᱵᱟᱹᱰᱤ ᱦᱚᱸ ᱵᱟᱨ ᱵᱟᱨ ᱵᱚᱱ ᱠᱤᱨᱤᱧ ᱫᱟᱲᱮᱭᱟᱜᱼᱟ, ᱠᱤᱱᱛᱩ ᱜᱤᱫᱽᱨᱟᱹ ᱫᱚ ᱚᱣᱟᱱ ᱴᱟᱭᱤᱢ ᱡᱟᱥᱴ ᱵᱚᱱ ᱦᱟᱨᱟ ᱵᱩᱨᱩ ᱫᱟᱲᱮᱭᱟᱠᱚᱣᱟ᱾ ᱢᱤᱫ ᱫᱷᱟᱣ ᱩᱱᱤ ᱜᱤᱫᱽᱨᱟᱹ ᱮᱴᱟᱜ ᱞᱟᱭᱤᱱ ᱥᱮ ᱟᱡᱟᱜ ᱟᱪᱟᱨ ᱵᱮᱵᱚᱦᱟᱨ ᱡᱩᱫᱤ ᱵᱟᱹᱲᱤᱡ ᱰᱟᱦᱟᱨ ᱥᱮᱱ ᱢᱚᱦᱰᱟᱜᱼᱟ, ᱮᱱᱠᱷᱟᱱ ᱩᱱᱤ ᱥᱟᱹᱦᱤ ᱨᱟᱥᱛᱟ ᱨᱮ ᱟᱹᱜᱩ ᱟᱹᱰᱤ ᱜᱮ ᱢᱩᱥᱠᱤᱞ ᱜᱮᱭᱟ᱾ ᱚᱱᱟᱛᱤᱧ ᱢᱮᱱᱟ, ᱜᱤᱫᱽᱨᱟᱹ ᱚᱞᱚᱜ ᱯᱟᱲᱦᱟᱣ ᱥᱮ ᱦᱟᱨᱟ ᱵᱩᱨᱩ ᱨᱮ ᱟᱞᱚᱵᱚᱱ ᱠᱚᱢᱯᱨᱚᱢᱟᱭᱤᱡᱽ ᱢᱟ᱾ ᱟᱨ ᱢᱤᱫᱴᱮᱱ ᱡᱤᱱᱤᱥ ᱫᱷᱮᱭᱟᱱ ᱵᱚᱱ ᱫᱚᱦᱚᱭ ᱢᱟ, ᱜᱤᱫᱽᱨᱟᱹ ᱫᱚ ᱠᱚᱢᱯᱤᱴᱤᱥᱚᱱ ᱛᱮᱫᱚ ᱟᱞᱚᱵᱚᱱ ᱦᱟᱨᱟ ᱠᱚᱢᱟ, ᱡᱮ ᱦᱟᱹᱱᱤ ᱜᱤᱫᱽᱨᱟᱹ ᱱᱚᱝᱠᱟᱭ ᱚᱞᱚᱜ ᱠᱟᱱᱟ, ᱱᱟᱝᱠᱟᱭ ᱚᱞᱚᱜ ᱠᱟᱱᱟ, ᱩᱱᱤ ᱱᱩᱱᱟᱹᱜ ᱢᱟᱨᱠᱥ ᱮ ᱟᱹᱜᱩᱭᱮᱫᱼᱟ, ᱟᱢ ᱦᱚᱸ ᱟᱹᱜᱩ ᱛᱮ ᱦᱩᱭᱟᱢᱟ᱾ ᱱᱚᱣᱟ ᱠᱚ ᱡᱤᱱᱤᱥ ᱟᱠᱚᱣᱟᱜ ᱵᱚᱦᱚᱜ ᱨᱮ ᱟᱞᱚᱵᱚᱱ ᱥᱟᱢᱵᱟᱣ ᱢᱟ, ᱠᱚᱢᱯᱤᱴᱤᱥᱚᱱ ᱡᱤᱱᱤᱥᱴᱟ ᱵᱚᱦᱚᱜ ᱨᱮ ᱟᱞᱚᱵᱚᱱ ᱥᱟᱢᱵᱟᱣ ᱢᱟ᱾ ᱠᱚᱢ ᱥᱮ ᱠᱚᱢ ᱜᱤᱫᱽᱨᱟᱹ ᱵᱷᱤᱡᱚᱱ ᱤᱫᱤ ᱠᱟᱛᱮ ᱵᱚᱱ ᱠᱟᱹᱢᱤ ᱢᱟ᱾ ᱚᱱᱟᱨᱮ ᱵᱟᱨᱭᱟ ᱯᱮᱭᱟ ᱯᱚᱭᱮᱱᱴ ᱤᱧ ᱢᱮᱱ ᱞᱮᱜᱮ᱾ ᱱᱤᱡᱮᱨᱟᱜ ᱫᱟᱲᱮ ᱥᱮ ᱠᱷᱚᱢᱚᱛᱟ ᱤᱫᱤ ᱠᱟᱛᱮ ᱵᱮᱥᱴ ᱥᱩᱵᱤᱫᱷᱟ ᱵᱚᱱ ᱮᱢᱟ ᱠᱚᱢᱟ, ᱵᱮᱥᱴ ᱮᱠᱥᱯᱳᱡᱟᱨ ᱵᱚᱱ ᱮᱢᱟ ᱠᱚᱢᱟ, ᱵᱮᱥᱴ ᱯᱷᱮᱥᱤᱞᱤᱴᱤ ᱵᱚᱱ ᱮᱢᱟ ᱠᱚᱢᱟ, ᱵᱮᱥᱴ ᱤᱱᱯᱷᱨᱟᱥᱴᱨᱟᱠᱪᱟᱨ ᱮᱢᱚᱜ ᱨᱮᱱᱟᱜ ᱵᱚᱱ ᱪᱮᱥᱴᱟᱭ ᱢᱟ᱾ ᱯᱷᱮᱢᱤᱞᱤ ᱨᱮ ᱠᱩᱥᱤ ᱨᱟᱹᱥᱠᱟᱹ ᱛᱟᱦᱮᱱ ᱨᱮᱱᱟᱜ ᱢᱩᱪᱟᱹᱫ ᱠᱟᱛᱷᱟ ᱥᱮ ᱢᱩᱪᱟᱹᱫ ᱰᱟᱦᱟᱨ ᱫᱚ ᱱᱚᱣᱟ ᱠᱟᱱᱟ, ᱡᱟᱦᱟᱸ ᱛᱤᱱᱟᱹᱜ ᱜᱮ ᱟᱵᱚᱨᱮᱱ ᱠᱞᱳᱡᱽ ᱨᱤᱞᱮᱴᱤᱵᱷ ᱢᱮᱱᱟᱜ ᱠᱚᱣᱟ, ᱩᱱᱠᱩ ᱫᱚᱵᱚᱱ ᱦᱮᱞᱯ ᱠᱚᱢᱟ᱾ ᱡᱩᱫᱤ ᱱᱤᱡᱮᱨᱤᱱ ᱫᱟᱫᱟ, ᱠᱟᱠᱟ, ᱵᱟᱵᱟ ᱥᱮ ᱟᱨᱦᱚᱸ ᱡᱟᱦᱟᱸᱭ ᱟᱵᱚ ᱚᱲᱟᱜ ᱠᱚᱨᱮ ᱡᱟᱦᱟᱸᱭ ᱠᱚ ᱠᱟᱹᱢᱤᱭᱟ ᱥᱮ ᱜᱩᱛᱤ ᱠᱟᱹᱲᱢᱤ ᱠᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱡᱩᱫᱤ ᱟᱵᱚᱨᱮᱱ ᱠᱷᱩᱵ ᱠᱚ ᱠᱞᱳᱡᱽ ᱜᱮᱭᱟ, ᱡᱩᱫᱤ ᱟᱵᱚᱣᱟᱜ ᱥᱟᱞᱟᱜ ᱟᱠᱚᱣᱟᱜ ᱥᱚᱢᱯᱚᱨᱠᱚ ᱟᱹᱰᱤ ᱜᱮ ᱱᱟᱯᱟᱭᱟ, ᱮᱱᱠᱷᱟᱱ ᱩᱱᱠᱩ ᱫᱚ ᱟᱵᱚᱣᱟᱜ ᱠᱷᱚᱢᱛᱟ ᱤᱫᱤ ᱠᱟᱛᱮ, ᱟᱵᱚᱣᱟᱜ ᱫᱟᱲᱮ ᱤᱫᱤ ᱠᱟᱛᱮ ᱠᱚᱢ ᱥᱮ ᱠᱚᱢ ᱵᱚᱱ ᱦᱮᱞᱯ ᱠᱚᱢᱟ᱾ ᱪᱮᱫᱟᱜ ᱥᱮ ᱪᱟᱸᱫᱚ ᱵᱚᱸᱜᱟ ᱫᱚ ᱡᱟᱦᱟᱸᱭ ᱮᱢ ᱫᱟᱲᱮᱭᱟᱠᱚᱣᱟ ᱮᱴᱟᱜ ᱦᱚᱲ, ᱥᱮ ᱡᱟᱦᱟᱸᱭ ᱮᱴᱟᱜ ᱦᱚᱲ ᱯᱨᱚᱛᱤ ᱜᱚᱨᱚᱡᱽ ᱥᱮ ᱫᱩᱞᱟᱹᱲ ᱢᱮᱱᱟᱜ ᱛᱟᱭᱟ, ᱩᱱᱤ ᱫᱚ ᱪᱟᱸᱫᱚ ᱵᱚᱸᱜᱟ ᱟᱨᱦᱚᱸ ᱩᱱᱟᱹᱝ ᱰᱷᱮᱨᱮ ᱜᱚᱲᱚᱭ ᱮᱢᱟᱭᱟ᱾ ᱛᱚ ᱢᱮᱱᱟᱹᱧ, ᱱᱤᱡᱮᱨ ᱠᱞᱳᱡᱽ ᱡᱟᱦᱟᱸᱭ ᱱᱚᱝᱠᱟᱱ ᱨᱤᱞᱮᱴᱤᱵᱷ ᱢᱮᱱᱟᱜ ᱠᱚᱣᱟ, ᱩᱱᱠᱩ ᱫᱚ ᱦᱚᱭᱛᱳ ᱟᱡ ᱚᱲᱟᱜ ᱮ ᱵᱮᱱᱟᱣᱮᱫᱼᱟ, ᱚᱲᱟᱜ ᱵᱮᱱᱟᱣ ᱥᱚᱢᱚᱭ ᱱᱟᱥᱮᱱᱟᱜ ᱵᱚᱱ ᱦᱮᱞᱯ ᱮᱢᱟ, ᱱᱤᱡᱮᱨᱟᱜ ᱫᱟᱲᱮ ᱤᱫᱤ ᱠᱟᱛᱮ᱾ ᱜᱟᱹᱰᱤ ᱠᱤᱨᱤᱧ ᱥᱚᱢᱚᱭ ᱱᱟᱥᱮᱱᱟᱜ ᱵᱚᱱ ᱦᱮᱞᱯ ᱮᱢᱟ, ᱟᱡ ᱨᱮᱱ ᱜᱤᱫᱽᱨᱟᱹ ᱵᱤᱦᱟ ᱵᱟᱯᱞᱟ ᱥᱚᱢᱚᱭ ᱱᱟᱥᱮᱱᱟᱜ ᱵᱚᱱ ᱦᱮᱞᱯ ᱮᱢᱟ᱾ ᱡᱩᱫᱤ ᱟᱡ ᱨᱮᱱ ᱜᱤᱫᱽᱨᱟᱹ ᱵᱮᱥ ᱮ ᱚᱞᱚᱜ ᱠᱟᱱᱟ ᱥᱮ ᱯᱟᱲᱦᱟᱜ ᱠᱟᱱᱟ, ᱮᱱᱠᱷᱟᱱ ᱚᱞᱚᱜ ᱯᱟᱲᱦᱟᱣ ᱨᱮᱦᱚᱸ ᱵᱚᱱ ᱦᱮᱞᱯ ᱠᱟᱠᱚ ᱢᱟ᱾ ᱤᱱᱟᱹᱠᱷᱟᱱ ᱪᱮᱫᱟᱜ ᱥᱮ ᱵᱟᱝᱟ ᱟᱵᱚᱣᱟᱜ ᱱᱚᱣᱟ ᱥᱚᱢᱟᱡᱽ ᱥᱮ ᱱᱚᱣᱟ ᱢᱟᱱᱚᱵ ᱡᱟᱹᱛᱤ ᱟᱹᱰᱤᱜᱟᱱ ᱜᱮ ᱥᱩᱫᱷᱨᱟᱹᱣ ᱫᱟᱲᱮᱭᱟᱜᱼᱟ, ᱟᱨᱦᱚᱸ ᱢᱟᱲᱟᱝ ᱥᱮᱱ ᱯᱟᱞᱮ ᱟᱹᱰᱤᱜᱟᱱ ᱥᱮᱱᱚᱜᱼᱟ᱾ ᱥᱟᱹᱨᱤᱜᱮ ᱡᱩᱫᱤ ᱟᱢᱟᱜ ᱠᱮᱯᱮᱵᱚᱞ ᱢᱮᱱᱟᱜ ᱛᱟᱢᱟ, ᱨᱤᱪ ᱜᱮ ᱠᱷᱟᱱᱮᱢ, ᱱᱮᱴᱣᱟᱨᱠ ᱡᱩᱫᱤ ᱢᱮᱱᱟᱜ ᱜᱮᱛᱟᱢᱟ, ᱡᱩᱫᱤ ᱟᱢᱟᱜ ᱯᱟᱣᱟᱨ ᱜᱮ ᱢᱮᱱᱟᱜ ᱜᱮᱛᱟᱢᱟ, ᱥᱟᱹᱨᱤᱜᱮ ᱛᱚᱵᱮ ᱡᱟᱦᱟᱸ ᱨᱮ ᱮᱴᱟᱜ ᱨᱮ ᱫᱟᱱ ᱢᱟᱲᱟᱝ ᱨᱮ ᱥᱮ ᱫᱟᱱ ᱞᱟᱦᱟᱨᱮ ᱱᱩᱠᱩ ᱟᱵᱚᱨᱮᱱ ᱨᱤᱞᱮᱴᱤᱵᱷ ᱠᱚᱵᱚᱱ ᱦᱮᱞᱯ ᱠᱚᱢᱟ, ᱮᱸᱰᱮᱠᱷᱟᱱ ᱟᱹᱰᱤᱜᱮ ᱱᱟᱯᱟᱭᱚᱜᱼᱟ᱾ ᱛᱚ ᱱᱤᱭᱟᱹ ᱠᱚ ᱛᱟᱦᱮᱸ ᱠᱟᱱᱟ ᱟᱵᱚ ᱯᱷᱮᱢᱤᱞᱤ ᱨᱮ ᱠᱩᱥᱤ ᱨᱟᱹᱥᱠᱟᱹ ᱨᱮᱱᱟᱜ ᱯᱮᱭᱟ ᱦᱚᱨ ᱰᱟᱦᱟᱨᱤᱧ ᱞᱟᱹᱭᱟᱫ ᱯᱮ ᱛᱟᱵᱚᱱᱟ᱾ ᱱᱚᱣᱟ ᱠᱚ ᱯᱷᱚᱞᱳᱭ ᱛᱟᱵᱚᱱ ᱯᱮ᱾ ᱟᱨᱦᱚᱸ ᱱᱚᱝᱠᱟ ᱜᱮ ᱤᱧ ᱡᱟᱦᱟᱸ ᱛᱤᱱᱟᱹᱝ ᱱᱚᱞᱮᱡᱽ ᱤᱧ ᱪᱮᱛᱟᱱ ᱨᱮ ᱢᱮᱱᱟᱜᱼᱟ ᱥᱮ ᱵᱩᱠᱥ ᱠᱚ ᱯᱟᱲᱦᱟᱣ ᱠᱟᱛᱮ ᱥᱮ ᱮᱴᱟᱜ ᱠᱚᱨᱮ ᱠᱷᱚᱱ ᱵᱷᱤᱰᱤᱭᱳ ᱢᱟᱫᱽᱫᱷᱚᱢ ᱠᱚᱛᱮ ᱡᱟᱦᱟᱸ ᱱᱚᱞᱮᱡᱽ ᱠᱚ ᱤᱧ ᱴᱷᱮᱱ ᱢᱮᱱᱟᱜᱼᱟ, ᱚᱱᱟ ᱟᱯᱮ ᱥᱟᱞᱟᱜ ᱱᱚᱝᱠᱟ ᱰᱮ ᱴᱩ ᱰᱮᱧ ᱥᱮᱭᱟᱨ ᱤᱫᱤᱭᱟ᱾ ᱠᱤᱱᱛᱩ ᱢᱤᱫᱴᱟᱝ ᱠᱟᱛᱷᱟ ᱢᱩᱪᱟᱹᱫ ᱨᱤᱧ ᱢᱮᱱᱟ, ᱵᱷᱤᱰᱤᱭᱳ ᱦᱚᱸᱯᱮ ᱧᱮᱞᱮᱫᱼᱟ, ᱮᱱᱡᱚᱭᱮᱫᱼᱟ ᱯᱮ, ᱠᱚᱢᱮᱱᱴᱥ ᱮᱫᱼᱟ ᱯᱮ, ᱠᱤᱱᱛᱩ ᱞᱟᱭᱤᱠᱥ ᱠᱷᱩᱵ ᱠᱚᱢ ᱦᱤᱡᱩᱜ ᱠᱟᱱᱟ᱾ ᱞᱟᱭᱤᱠᱥ ᱛᱟᱵᱚᱱ ᱯᱮ, ᱤᱱᱟᱹᱠᱷᱟᱱ ᱟᱨᱦᱚᱸ ᱢᱳᱴᱤᱵᱷᱮᱴ ᱤᱧ ᱧᱟᱢᱟ, ᱤᱱᱟᱹᱠᱷᱟᱱ ᱟᱨᱦᱚᱸ ᱱᱟᱯᱟᱭ ᱱᱟᱯᱟᱭ ᱵᱷᱤᱰᱤᱭᱳ ᱟᱯᱮ ᱴᱷᱮᱱᱤᱧ ᱥᱚᱫᱚᱨᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾